ᱥᱟᱱᱛᱟᱲ ᱯᱟᱨᱜᱟᱱᱟ ᱠᱷᱚᱱᱟᱜ ᱥᱟᱦᱤᱛᱭᱚ ᱮᱠᱟᱰᱮᱢᱤ ᱥᱤᱨᱯᱟᱹ ᱦᱟᱢᱮᱴᱤᱭᱟᱹ ᱢᱟᱱᱚᱛᱟᱱ ᱥᱭᱟᱢ ᱵᱮᱥᱨᱟ ᱡᱤᱣᱤ ᱫᱟᱲᱮ᱾ ᱱᱚᱜᱼᱚ ᱱᱚᱝᱠᱟ ᱟᱞᱮ ᱡᱩᱣᱟᱹᱨᱤ ᱦᱚᱲ ᱢᱤᱫ ᱵᱟᱨ ᱠᱟᱛᱮ ᱠᱚ ᱵᱟᱹᱭ ᱵᱟᱹᱭ ᱛᱮᱠᱚ ᱜᱷᱟᱴᱟᱣ ᱪᱟᱞᱟᱜ ᱠᱟᱱᱟ᱾ ᱟᱫᱚ ᱚᱱᱟ ᱞᱟᱥᱟᱬᱦᱮᱫ ᱛᱮ ᱫᱚ ᱵᱟᱝ, ᱫᱟᱲᱮᱭᱟᱜ ᱵᱷᱳᱨ ᱫᱚ ᱚᱸᱰᱮ ᱥᱚᱦᱚᱨ ᱥᱮᱴᱮᱨᱚᱜ ᱫᱚᱨᱠᱟᱨ ᱠᱟᱱᱟ᱾ ᱟᱨ ᱱᱤᱛᱚᱜ ᱡᱟᱦᱟᱸ ᱪᱟᱹᱞᱩᱣᱟᱹ ᱠᱚᱠᱚ ᱨᱚᱲ ᱠᱮᱫᱟ, ᱱᱚᱣᱟ ᱞᱟᱦᱟᱨᱮ ᱵᱟᱱᱟᱨ ᱫᱟᱫᱟ ᱛᱟᱹᱠᱤᱱ ᱥᱚᱵᱷᱟᱱᱟᱛᱷ ᱵᱮᱥᱨᱟ ᱟᱨ ᱪᱩᱰᱟᱹ ᱥᱚᱨᱮᱱ ᱥᱤᱯᱟᱹᱦᱤ ᱢᱟᱱᱚᱛᱟᱱ, ᱱᱩᱠᱩ ᱠᱚᱫᱚ ᱟᱞᱮ ᱫᱚ ᱢᱤᱫ ᱢᱟᱹᱪᱤ ᱢᱤᱫ ᱜᱟᱸᱰᱚ ᱟᱹᱰᱤ ᱫᱤᱱ ᱞᱮ ᱫᱟᱬᱟ ᱟᱠᱟᱫᱟ᱾ ᱟᱨ ᱟᱭᱢᱟ ᱞᱮᱠᱟᱱ ᱦᱟᱨᱠᱮᱛ ᱥᱟᱥᱮᱛ ᱱᱤᱛᱚᱜ ᱥᱟᱦᱟᱣ ᱠᱟᱛᱮ ᱱᱚᱜᱼᱚᱭ ᱦᱚᱲᱢᱚ ᱡᱤᱣᱤ ᱜᱮ ᱢᱚᱡᱽ ᱵᱟᱝᱛᱮ ᱟᱫᱚᱢ ᱟᱠᱷᱲᱟ ᱫᱚ ᱪᱷᱩᱴᱟᱹᱜ ᱠᱟᱱ ᱜᱮᱭᱟ᱾ ᱟᱫᱚ ᱮᱱᱦᱚᱸ ᱱᱚᱰᱮ ᱫᱚ ᱛᱷᱚᱲᱟ ᱥᱩᱨ ᱧᱚᱜ ᱨᱮ ᱛᱟᱦᱮᱸ ᱠᱟᱱᱛᱮ ᱢᱚᱱᱮ ᱡᱤᱣᱤ ᱢᱩᱨᱩᱠ ᱠᱟᱛᱮ ᱱᱚᱜᱼᱚᱭ ᱥᱚᱦᱚᱨ ᱥᱮᱴᱮᱨ ᱦᱩᱭ ᱟᱠᱟᱱᱟ᱾ ᱟᱫᱚ ᱢᱟ ᱟᱹᱰᱤ ᱟᱹᱰᱤ ᱤᱧ ᱥᱮᱫ ᱠᱷᱚᱱ ᱜᱩᱱ ᱢᱟᱱᱟᱣ ᱥᱟᱨᱦᱟᱣ, ᱱᱚᱰᱮ ᱟᱯᱮ ᱩᱱᱟᱹᱜ ᱦᱚᱲ ᱯᱮ ᱥᱟᱹᱠᱷᱤ ᱥᱚᱵᱷᱟᱣ ᱠᱟᱫᱟ ᱛᱤᱦᱤᱧ ᱞᱮᱠᱟᱱ ᱫᱤᱱ ᱨᱮ ᱫᱷᱟᱱᱵᱟᱫᱽ ᱨᱮᱭᱟᱜ ᱱᱚᱣᱟ ᱟᱹᱰᱤ ᱢᱚᱡᱽ, ᱟᱹᱰᱤ ᱤᱭᱟᱹ ᱵᱩᱡᱷᱟᱹᱜ ᱠᱟᱱᱟ᱾ ᱫᱷᱟᱱᱵᱟᱫᱽ ᱨᱮᱫᱚ ᱮᱱᱛᱮᱫ ᱵᱟᱞᱮ ᱧᱮᱞ ᱞᱮᱫᱟ ᱱᱚᱣᱟ ᱠᱚ ᱯᱨᱳᱜᱨᱟᱢ ᱫᱚ᱾ ᱥᱮᱫᱟᱭ ᱢᱟᱭᱛᱷᱟᱱ ᱨᱮᱞᱮ ᱠᱚᱨᱟᱣ ᱞᱮᱫᱟ, ᱥᱟᱞᱠᱷᱟᱱ ᱢᱩᱨᱢᱩ ᱛᱟᱦᱮᱸ ᱠᱟᱱ ᱡᱚᱠᱷᱚᱱ ᱜᱩᱨᱩᱡᱤ ᱞᱮ ᱦᱚᱦᱚ ᱟᱫᱮ ᱛᱟᱦᱮᱸᱫ᱾ ᱚᱱᱟ ᱢᱟᱭᱛᱷᱟᱱ ᱵᱟᱫ ᱫᱚ ᱤᱧ ᱫᱤᱥᱟᱹᱭᱮᱫᱟ ᱱᱚᱜᱼᱚᱭ ᱱᱚᱰᱮ ᱜᱮ ᱦᱩᱭᱩᱜ ᱠᱟᱱᱟ᱾ ᱟᱹᱰᱤ ᱢᱟᱱᱚᱛᱟᱱ ᱠᱚ ᱱᱚᱰᱮ ᱢᱮᱱᱟᱜ ᱠᱚᱣᱟ, ᱟᱹᱰᱤ ᱜᱟᱹᱠᱷᱩᱲᱟᱱ ᱠᱚ ᱢᱮᱱᱟᱜ ᱠᱚᱣᱟ, ᱵᱩᱫ ᱜᱟᱹᱨᱭᱟᱹ ᱠᱚ ᱢᱮᱱᱟᱜ ᱠᱚᱣᱟ᱾ ᱛᱮᱦᱮᱧ ᱞᱮᱠᱟᱱ ᱫᱤᱱ ᱨᱮ ᱟᱯᱮ ᱛᱟᱞᱟᱨᱮᱧ ᱥᱚᱦᱚᱨ ᱥᱮᱴᱮᱨ ᱫᱟᱲᱮᱭᱟᱫᱟ᱾ ᱱᱚᱜᱼᱚᱭ ᱦᱚᱞᱟ ᱢᱟᱦᱱᱫᱮᱨ ᱜᱮ ᱦᱚᱥᱯᱤᱴᱟᱞ ᱠᱷᱚᱱ ᱪᱷᱩᱴᱟᱹᱣ ᱟᱠᱟᱱᱟ᱾ ᱟᱨ ᱦᱚᱲᱢᱚ ᱦᱟᱹᱥᱩ, ᱱᱮᱛᱟᱨ ᱢᱟ ᱦᱟᱱᱟ ᱱᱟᱣᱟ ᱪᱮᱫ ᱠᱚᱪᱚ᱾ ᱟᱫᱚ ᱚᱱᱟ ᱠᱚᱫᱚ ᱵᱟᱵᱚ ᱪᱟᱨᱪᱟᱭᱟ᱾ ᱟᱫᱚ ᱠᱟᱛᱷᱟ ᱫᱚ ᱦᱩᱭᱩᱜ ᱠᱟᱱᱟ, ᱟᱞᱮ ᱢᱟ ᱱᱚᱣᱟ ᱡᱷᱟᱲᱠᱷᱚᱸᱰ ᱨᱮ ᱥᱮᱫᱟᱭ ᱡᱟᱹᱫᱩᱢᱩᱱᱤ ᱨᱩᱯᱪᱟᱸᱫᱽ ᱱᱚᱜᱼᱚᱭ ᱠᱤᱱ ᱪᱟᱞᱟᱣ ᱞᱟᱦᱟᱭᱮᱱᱟ, ᱢᱤᱫ ᱫᱚᱢ ᱞᱮ ᱪᱟᱞᱟᱣ ᱮᱱᱟ 22ᱴᱤ ᱟᱞᱮ ᱰᱮᱞᱤᱜᱮᱴᱥ ᱚᱸᱰᱮ, ᱚᱨᱡᱩᱱ ᱢᱩᱱᱰᱟ ᱛᱟᱦᱮᱸ ᱠᱟᱱ ᱡᱚᱠᱷᱮᱡ ᱨᱮ ᱟᱞᱮ ᱴᱟᱭᱤᱢ ᱮ ᱮᱢᱟᱫ ᱞᱮᱭᱟ᱾ ᱟᱫᱚ ᱞᱮ ᱪᱟᱞᱟᱣ ᱮᱱᱟ, 10 ᱢᱤᱱᱤᱴ ᱢᱮᱱᱛᱮ ᱞᱮ ᱪᱟᱞᱟᱣ ᱮᱱᱟ, 40 ᱢᱤᱱᱤᱴ ᱫᱷᱟᱹᱵᱤᱡ ᱚᱸᱰᱮ ᱞᱮ ᱛᱟᱦᱮᱸᱭᱮᱱ ᱜᱮᱭᱟ᱾ ᱟᱨ ᱞᱮ ᱨᱚᱲ ᱠᱮᱫᱟ ᱟᱭᱢᱟ ᱠᱟᱛᱷᱟ ᱜᱮ, ᱟᱭᱢᱟ ᱤᱭᱟᱹ᱾ ᱟᱫᱚ ᱟᱹᱰᱤ ᱢᱚᱡᱽ ᱜᱮ ᱩᱱ ᱡᱚᱠᱷᱚᱱ ᱢᱟ ᱮᱱᱛᱮ ᱨᱚᱲ ᱠᱮᱫ ᱨᱚᱲ ᱢᱟ, ᱟᱫᱚ ᱢᱮᱱᱫᱟᱭ, "ᱩᱥᱟᱹᱨᱟ ᱱᱚᱣᱟ ᱥᱟᱱᱛᱟᱞᱤ ᱵᱷᱟᱥᱟ ᱫᱚ ᱱᱚᱰᱮ ᱠᱷᱚᱡ ᱫᱚ ᱨᱮᱠᱚᱢᱮᱱᱰᱮᱥᱚᱱ ᱢᱮ, ᱟᱨ ᱱᱤᱛᱚᱜ ᱫᱚ ᱟᱴᱷᱣᱤ ᱚᱱᱩᱥᱩᱪᱤ ᱨᱮ ᱱᱚᱣᱟ ᱫᱚ ᱮᱠᱫᱚᱢ ᱦᱟᱨ ᱦᱟᱞᱚᱛ ᱨᱮ ᱦᱤᱡᱩᱜ ᱨᱮᱭᱟᱜ ᱠᱟᱛᱷᱟ ᱠᱟᱱᱟ᱾ ᱪᱮᱫᱟᱜ ᱥᱮ ᱱᱚᱣᱟ ᱨᱮᱭᱟᱜ ᱯᱚᱯᱩᱞᱮᱥᱚᱱ, ᱱᱚᱣᱟ ᱨᱮᱭᱟᱜ ᱡᱚᱱᱥᱚᱝᱠᱷᱭᱟ, ᱱᱚᱣᱟ ᱨᱮᱭᱟᱜ ᱥᱟᱦᱤᱛᱭᱚ ᱨᱮᱭᱟᱜ ᱡᱟᱦᱟᱸ ᱥᱚᱢᱨᱤᱫᱷᱤ ᱢᱮᱱᱟᱜᱼᱟ, ᱱᱚᱣᱟ ᱥᱟᱦᱤᱛᱭᱚ ᱥᱚᱢᱨᱤᱫᱷᱤ ᱦᱤᱥᱟᱹᱵ ᱛᱮ ᱱᱚᱣᱟ ᱫᱚ ᱚᱠᱟ ᱦᱤᱥᱟᱹᱵ ᱛᱮᱜᱮ ᱟᱫᱚ ᱮᱲᱟᱣ ᱫᱚ ᱥᱮ ᱰᱷᱤᱞᱟᱹᱣ ᱫᱚ ᱵᱟᱝ ᱜᱟᱱᱚᱜᱼᱟ᱾ ᱱᱚᱣᱟ ᱫᱚ ᱨᱤᱠᱚᱢᱮᱱᱰᱮᱥᱚᱱ ᱛᱮᱦᱚᱸ ᱨᱤᱠᱚᱢᱮᱱᱰᱮᱥᱚᱱ ᱢᱮᱜᱮ᱾ ᱟᱨ ᱱᱚᱣᱟ ᱫᱚ ᱢᱮᱱᱠᱷᱟᱱ ᱚᱸᱰᱮ ᱦᱚᱸᱞᱮ ᱧᱮᱞ ᱠᱮᱫᱟ ᱡᱮ ᱟᱵᱚᱣᱟᱜ, ᱟᱞᱮ ᱢᱟ ᱥᱟᱱᱛᱟᱞᱤ ᱚᱸᱰᱮ ᱞᱮ ᱮᱢ ᱠᱮᱫ, ᱢᱮᱱᱠᱷᱟᱱ ᱩᱱᱤ ᱫᱚ ᱚᱱᱟ ᱥᱟᱶᱛᱮ ᱟᱨᱦᱚᱸ ᱩᱨᱟᱹᱣ, ᱢᱩᱱᱰᱟ, ᱦᱚ, ᱯᱩᱱᱭᱟ ᱵᱷᱟᱥᱟ ᱚᱱᱟᱭ ᱠᱩᱞ ᱠᱟᱫᱟ ᱜᱨᱤᱦᱚ ᱢᱚᱱᱛᱨᱟᱞᱚᱭ ᱛᱮ᱾ ᱟᱫᱚ ᱢᱮᱱᱠᱷᱟᱱ ᱟᱵᱚᱣᱟᱜ ᱡᱟᱦᱟᱸ ᱫᱟᱹᱵᱤ ᱛᱟᱦᱮᱸ ᱠᱟᱱᱟ, ᱚᱱᱟ ᱠᱚᱫᱚ ᱵᱟᱝ ᱦᱩᱭ ᱞᱮᱱ ᱛᱟᱠᱚᱣᱟ᱾ ᱮᱠᱢᱟᱛᱨᱚ ᱥᱟᱱᱛᱟᱞᱤ ᱜᱮ ᱚᱸᱰᱮ ᱫᱚ ᱥᱣᱤᱠᱨᱤᱛᱤ ᱫᱚᱭ ᱧᱟᱢ ᱠᱮᱫᱟ᱾ ᱟᱨ 2003 ᱨᱮ ᱱᱚᱜᱼᱚᱭ ᱟᱵᱚᱣᱟᱜ ᱥᱚᱝᱵᱤᱫᱷᱟᱱ ᱨᱮ ᱟᱸᱜᱚᱪ ᱮᱱᱛᱮ ᱱᱚᱜᱼᱚᱭ ᱛᱮᱦᱮᱧ ᱟᱵᱚᱱᱟᱜ ᱥᱟᱶᱦᱮᱫ ᱱᱤᱭᱮ ᱵᱚ ᱴᱩᱰᱟᱹᱝ ᱠᱟᱱᱟ, ᱱᱚᱣᱟ ᱠᱚ ᱡᱟᱭᱜᱟ ᱨᱮᱵᱚ ᱫᱩᱲᱩᱵ ᱠᱟᱱᱟ᱾ ᱫᱤᱞᱞᱤ ᱢᱟ ᱟᱞᱮ ᱛᱤᱱᱟᱹᱜ ᱫᱚᱢ ᱞᱮ ᱪᱟᱞᱟᱣ ᱟᱠᱟᱱᱟ, ᱚᱱᱟ ᱠᱚᱫᱚ ᱵᱟᱝ ᱜᱟᱞᱢᱟᱨᱟᱣ ᱜᱮ ᱡᱩᱛᱟ᱾ ᱛᱚᱵᱮ ᱛᱮᱦᱮᱧ ᱱᱟᱣᱟ ᱛᱮ ᱟᱨᱦᱚᱸ ᱢᱤᱫ ᱫᱚᱢ ᱞᱟᱲᱟᱣᱱᱟ ᱫᱚ ᱮᱦᱚᱵ ᱜᱮ ᱦᱩᱭᱩᱜᱼᱟ᱾ ᱥᱚᱨᱠᱟᱨᱟᱜ ᱱᱚᱜᱼᱚ ᱱᱚᱝᱠᱟ ᱯᱷᱚᱱᱫᱤ ᱵᱚ ᱧᱮᱞ ᱧᱟᱢ ᱮᱫᱟ, ᱠᱚᱣᱟᱜ ᱵᱮᱜᱚᱨᱚᱡᱽ ᱛᱮᱫ ᱵᱚ ᱧᱮᱞ ᱧᱟᱢ ᱮᱫᱟ᱾ ᱟᱫᱚ ᱚᱱᱟᱛᱮ ᱟᱫᱚ ᱱᱚᱣᱟ ᱠᱚ ᱡᱩᱢᱤᱫ ᱫᱚ ᱱᱚᱣᱟ ᱯᱟᱹᱴᱷᱩᱣᱟᱹ ᱜᱟᱶᱛᱟ ᱟᱨ ᱡᱩᱣᱟᱹᱱ ᱠᱚ ᱥᱮᱫ ᱠᱷᱚᱡ ᱜᱮ ᱢᱤᱫ ᱫᱚᱢ ᱠᱚ ᱢᱮᱱᱟ ᱵᱟᱝ, ᱥᱮᱸᱜᱮᱞ ᱢᱟᱨᱢᱟᱨ ᱞᱮᱠᱟ ᱱᱩᱠᱩ ᱠᱚ ᱪᱷᱩᱴᱟᱹᱣ ᱞᱮᱱᱠᱷᱟᱱ ᱫᱚ ᱜᱟᱱᱚᱜ ᱜᱮᱭᱟ᱾ ᱢᱟ ᱛᱮᱦᱮᱧ ᱫᱚ ᱟᱯᱮ ᱴᱷᱮᱡ ᱠᱷᱚᱡ ᱵᱤᱫᱟᱹᱧ ᱦᱟᱛᱟᱣ ᱮᱫᱟ᱾ ᱡᱚᱦᱟᱨ᱾ ᱚᱸᱰᱮ ᱵᱟᱠᱚ ᱢᱮᱱᱟ ᱠᱟᱛᱷᱟ ᱨᱮ, ᱢᱟᱹᱫᱟᱹᱲᱤᱭᱟᱹ ᱫᱚ ᱟᱠᱷᱲᱟ ᱛᱮᱠᱚ ᱥᱮᱴᱮᱨ ᱞᱮᱱᱠᱷᱟᱱ ᱫᱚ ᱟᱠᱷᱲᱟ ᱫᱚᱠᱚ ᱡᱚᱲᱟᱣ ᱜᱮᱭᱟ᱾ ᱛᱚ ᱫᱟᱫᱟ ᱟᱹᱰᱤ ᱟᱭᱢᱟ ᱠᱟᱛᱷᱟ ᱨᱚᱲᱟᱜ ᱵᱚᱱᱟᱭ, ᱦᱚᱲᱢᱚ ᱠᱚ ᱵᱟᱹᱲᱤᱡ ᱠᱟᱛᱮ ᱨᱮᱦᱚᱸ ᱟᱹᱰᱤ ᱟᱭᱢᱟ ᱠᱟᱛᱷᱟᱭ ᱨᱚᱲ ᱠᱮᱜᱼᱟᱭ᱾ ᱟᱹᱰᱤ ᱟᱹᱰᱤ ᱜᱩᱱ ᱢᱟᱱᱚᱛ ᱥᱟᱨᱦᱟᱣᱤᱧ ᱪᱟᱞᱟᱭ ᱠᱟᱱᱟ᱾